ᱚᱱᱚᱬᱦᱮ ᱨᱮᱭᱟᱜ ᱧᱩᱛᱩᱢ ᱥᱮᱛᱟᱜ ᱧᱮᱧᱮᱞ᱾ ᱚᱱᱚᱞᱤᱭᱟᱹ ᱢᱟᱱᱚᱛᱟᱱ ᱴᱷᱟᱠᱩᱨ ᱯᱨᱚᱥᱟᱫᱽ ᱢᱩᱨᱢᱩ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱠᱚᱪᱟ ᱨᱤᱱᱤᱡ ᱥᱤᱢ ᱥᱟᱺᱰᱤ ᱨᱟᱜ ᱠᱮᱫ ᱵᱮᱨᱮᱫ ᱢᱮ᱾ ᱵᱚᱸᱜᱟ ᱠᱩᱲᱤ ᱠᱚ ᱧᱮᱞ ᱠᱚᱢ ᱫᱮᱞᱟ, ᱞᱤᱞ ᱥᱮᱨᱢᱟ ᱠᱟᱱ ᱫᱷᱟᱨᱮ ᱯᱚᱛᱟᱣ ᱮᱱᱮᱡ ᱠᱚ ᱮᱦᱚᱵ ᱮᱱ᱾ ᱚᱠᱚᱭᱟᱜ ᱛᱤ ᱨᱮᱫᱚ ᱯᱩᱸᱰ ᱦᱟᱥᱟ, ᱚᱠᱚᱭᱟᱜ ᱛᱤ ᱨᱮᱫᱚ ᱦᱮᱸᱫᱮᱭᱟᱜ, ᱚᱠᱚᱭᱟᱜ ᱛᱤ ᱨᱮᱫᱚ ᱡᱷᱤᱸᱜᱟᱹ ᱦᱟᱥᱟ, ᱚᱠᱚᱭᱟᱜ ᱛᱤ ᱨᱮᱫᱚ ᱟᱨᱟᱜᱟᱜ᱾ ᱯᱚᱛᱟᱣ ᱯᱚᱛᱟᱣ ᱧᱮᱞ ᱢᱮᱥᱮ, ᱯᱚᱛᱟᱣ ᱮᱥᱮᱫ ᱤᱫᱤᱭᱟᱠᱟᱱ ᱟᱸᱜᱟ ᱠᱮᱫ ᱵᱷᱩᱨᱠᱟᱹ ᱤᱯᱤᱞ ᱦᱚᱸ, ᱩᱱᱤ ᱡᱟᱦᱟᱸᱭ ᱫᱚ ᱧᱮᱞᱚᱜ ᱠᱟᱱ ᱛᱟᱦᱮᱸᱫ ᱮ ᱥᱮᱨᱢᱟ ᱨᱮ᱾ ᱟᱡ ᱠᱟᱛᱷᱟᱭ ᱫᱟᱨᱦᱟ ᱫᱟᱜ ᱛᱟᱞᱟᱨᱮ ᱞᱟᱸᱫᱟᱭᱮᱫ ᱯᱚᱭᱨᱟᱱᱤ ᱵᱟᱦᱟ ᱜᱮ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱩᱱᱤ ᱪᱟᱸᱫᱚ ᱢᱟᱢᱟ ᱡᱟᱦᱟᱸᱭ ᱛᱚᱣᱟ ᱫᱟᱠᱟ ᱠᱚᱭ ᱠᱚᱭᱮᱢ ᱡᱟᱹᱯᱤᱫ ᱞᱮᱫ, ᱧᱮᱞᱮ ᱢᱮ, ᱨᱤᱢᱤᱞ ᱨᱤᱢᱤᱞ ᱛᱮ ᱚᱠᱚ ᱮᱱᱮᱡ ᱱᱤᱛᱚᱜ ᱫᱚ ᱟᱨᱟᱜ ᱵᱩᱡᱷᱟᱹ ᱛᱮ ᱫᱟᱱᱟᱝ ᱠᱟᱱ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱛᱟᱨᱟᱥ ᱪᱟᱨᱮᱡ ᱯᱩᱨᱩᱵ ᱫᱤᱥᱚ ᱨᱮ ᱯᱟᱥᱱᱟᱣᱮᱱ ᱟᱡ ᱠᱟᱛᱷᱟᱭ ᱥᱮᱛᱟᱜ ᱥᱮᱛᱟᱜ ᱡᱚᱱᱚᱜ ᱢᱩᱴᱷᱤ ᱛᱮ ᱡᱚᱜ ᱞᱟᱹᱜᱤᱫ ᱛᱮᱭᱟᱨᱮᱱ᱾ ᱵᱚᱸᱜᱟ ᱠᱩᱲᱤ ᱠᱚ ᱧᱮᱞ ᱠᱚᱢ ᱫᱮᱞᱟ, ᱚᱱᱟ ᱡᱚᱱᱚᱜ ᱛᱮ ᱥᱮᱛᱟᱜ ᱥᱮᱛᱟᱜ ᱡᱚᱜ ᱨᱟᱪᱟ ᱮᱦᱚᱵ ᱮᱱ᱾ ᱥᱟᱶᱨᱟ ᱥᱟᱶᱨᱟ ᱨᱤᱢᱤᱞ ᱫᱚ ᱧᱮᱞ ᱠᱚᱢ ᱡᱚᱜ ᱡᱚᱜ ᱛᱮᱠᱚ ᱥᱟᱦᱟᱭᱮᱫ᱾ ᱥᱮᱨᱢᱟ ᱨᱟᱪᱟ ᱨᱮᱭᱟᱜ ᱢᱤᱫ ᱠᱚᱪᱟᱨᱮ ᱢᱟᱫᱮ ᱠᱟᱛᱮ ᱫᱚᱦᱚᱭᱮᱫ᱾ ᱥᱮᱛᱟᱜ ᱩᱛᱷᱩᱢ ᱛᱮ ᱮᱵᱷᱮᱱ ᱟᱠᱟᱱ ᱪᱮᱬᱮ ᱪᱤᱯᱨᱩᱫ ᱠᱚᱣᱟᱜ ᱟᱲᱟᱝ ᱫᱚ ᱮ ᱦᱚᱯᱚᱱ ᱢᱟᱹᱭ, ᱟᱹᱰᱤ ᱜᱮ ᱢᱚᱡᱽ ᱟᱸᱡᱚᱢᱚᱜ ᱠᱟᱱ᱾ ᱟᱡ ᱠᱟᱛᱷᱟᱭ ᱡᱚᱱᱚᱜ ᱢᱩᱴᱷᱤ ᱨᱮ ᱛᱚᱞ ᱟᱠᱟᱱ ᱡᱷᱩᱱᱠᱟᱹ ᱜᱮ ᱡᱷᱩᱱᱩᱨ ᱡᱷᱩᱱᱩᱨ ᱥᱟᱰᱮ ᱠᱟᱱ᱾ ᱜᱟᱸᱰᱚ ᱢᱟᱹᱭ ᱡᱟᱦᱟᱸᱭ ᱦᱟᱹᱵᱩᱫ ᱠᱟᱛᱮ ᱡᱟᱹᱯᱤᱫ ᱞᱮᱫ, ᱩᱱᱤ ᱧᱮᱞᱮ ᱢᱮ, ᱢᱤᱫ ᱟᱲᱮ ᱨᱮᱭ ᱠᱩᱸᱰᱮᱞ ᱟᱠᱟᱱ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱦᱟᱞᱟᱝ ᱨᱟᱠᱟᱵ ᱦᱚᱵᱚᱨᱮᱢ ᱟᱨ ᱪᱚᱜ ᱟᱭ ᱪᱚᱜ ᱟᱭ ᱫᱩᱞᱟᱹᱲᱮᱢ᱾ ᱨᱚᱦᱚᱲ ᱵᱩᱨᱩ ᱨᱮᱭᱟᱜ ᱪᱚᱴ ᱪᱩᱲᱟᱹ ᱪᱮᱛᱟᱱ ᱦᱟᱹᱱᱤ ᱧᱮᱞᱮ ᱢᱮ ᱱᱤᱛᱚᱜ ᱫᱚ᱾ ᱥᱚᱱᱟ ᱛᱷᱟᱹᱨᱤ ᱞᱮᱠᱟ ᱵᱟᱲᱟᱝ ᱵᱟᱲᱟᱝ ᱥᱮᱛᱟᱜ ᱪᱟᱸᱫᱚᱭ ᱨᱟᱠᱟᱵ ᱮᱱᱟ᱾ ᱥᱤᱧ ᱮᱱᱟ, ᱧᱤᱫᱟᱹ ᱫᱚ ᱢᱟᱨᱥᱟᱞ ᱡᱮᱴᱮᱨ ᱥᱮᱴᱮᱨᱮᱱ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱥᱮᱛᱟᱜ ᱯᱟᱭᱟᱨ ᱧᱮᱧᱮᱞ ᱫᱚ ᱟᱹᱰᱤ ᱢᱚᱡᱽ ᱜᱮ ᱧᱮᱞᱚᱜ ᱠᱟᱱ᱾ ᱥᱮᱛᱟᱜ ᱥᱤᱥᱤᱨ ᱛᱮ ᱧᱮᱞ ᱢᱮᱥᱮ ᱫᱮᱞᱟ, ᱫᱷᱟᱹᱨᱛᱤ ᱜᱚᱣᱟᱜ ᱦᱟᱹᱨᱭᱟᱹᱲ ᱟᱧᱪᱟᱨ ᱨᱮ ᱢᱩᱛᱤ ᱛᱤᱱᱟᱹᱜ ᱛᱟᱥᱮᱭᱮᱱ᱾ ᱵᱳᱭ ᱵᱤᱸᱫᱤ ᱜᱟᱱᱟᱜ ᱦᱚᱸ ᱢᱩᱛᱤ ᱟᱨ ᱢᱩᱛᱤ ᱨᱮᱜᱮ ᱥᱟᱡᱟᱣᱮᱱ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱥᱮᱛᱟᱜ ᱥᱮᱛᱟᱜ ᱢᱩᱛᱤ ᱦᱟᱞᱟᱝ ᱥᱮᱱᱚᱜ ᱟᱞᱟᱝ᱾ ᱥᱮᱛᱟᱜ ᱥᱮᱛᱟᱜ ᱦᱚᱭ ᱦᱚᱸ ᱟᱹᱭᱠᱟᱹᱜ ᱠᱟᱱ ᱨᱮᱭᱟᱲ ᱜᱮ᱾ ᱟᱡ ᱠᱟᱛᱷᱟᱭ ᱥᱤᱥᱤᱨ ᱫᱟᱜ ᱨᱮ ᱰᱩᱵᱽᱨᱟᱹᱣ ᱦᱮᱡ ᱟᱢᱟᱜ ᱢᱚᱞᱚᱝ ᱨᱮ ᱧᱩᱨ ᱟᱠᱟᱱ᱾ ᱞᱩᱣᱟᱹᱵ ᱜᱮ ᱵᱚᱦᱚᱜ ᱩᱵ ᱥᱟᱶᱮ ᱠᱷᱤᱞᱰᱩᱜ ᱠᱟᱱ᱾ ᱵᱮᱨᱮᱫ ᱢᱮ, ᱮ ᱦᱚᱯᱚᱱ ᱢᱟᱹᱭ, ᱵᱮᱨᱮᱫ ᱢᱮ᱾ ᱠᱩᱞᱦᱤ ᱫᱷᱩᱲᱤ ᱦᱚᱸ ᱧᱮᱞ ᱢᱮᱥᱮ ᱫᱮᱞᱟ, ᱥᱚᱱᱟ ᱯᱟᱨᱟᱠ ᱡᱷᱚᱞᱠᱟᱣᱮᱱ᱾ ᱟᱡ ᱠᱟᱛᱷᱟᱭ ᱟᱢ ᱜᱮ ᱦᱚᱦᱚᱣᱟᱢ ᱠᱟᱱᱮ ᱮᱱᱮᱡ ᱡᱚᱝ, ᱫᱮᱞᱟ, ᱫᱮᱞᱟ, ᱫᱮᱞᱟ᱾